ᱴᱟᱭᱤᱴ ᱧᱚᱜ ᱠᱟᱜᱼᱟ ᱵᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱨ ᱟᱞᱮ ᱦᱚᱸ ᱢᱚᱴᱟᱢᱩᱴᱤ ᱱᱟᱯᱟᱭ ᱨᱮᱜᱮ ᱢᱮᱱᱟᱜ ᱞᱮᱭᱟ᱾ ᱡᱚᱛᱚ ᱦᱚᱲ ᱜᱮ ᱱᱟᱦᱟᱜ ᱢᱮᱱᱟᱜ ᱞᱮᱭᱟ ᱨᱟᱭᱨᱚᱝᱯᱩᱨ ᱨᱮ᱾ ᱟᱨ ᱡᱚᱛᱚ ᱦᱚᱲ ᱢᱟᱱᱮ ᱫᱚ ᱟᱭᱳ ᱵᱟᱵᱟ ᱛᱟᱹᱠᱤᱱ ᱫᱚ ᱱᱟᱦᱟᱜ ᱵᱟᱝᱟ, ᱟᱞᱮ, ᱟᱹᱞᱤᱧ ᱟᱭᱳ ᱵᱟᱵᱟ ᱟᱨ ᱞᱟᱹᱴᱠᱟ᱾ ᱟᱫᱚ ᱵᱟᱹᱵᱩ ᱱᱚᱛᱮ ᱨᱮ ᱪᱮᱫ ᱪᱤᱠᱟᱹᱭᱮᱫᱼᱟᱭ? ᱢᱟᱥᱤᱠᱟ ᱟᱨ ᱤᱭᱟᱹ ᱢᱤᱴᱷᱤ ᱵᱚᱫᱢᱟᱥ ᱠᱟᱱᱟ ᱠᱤᱱ ᱛᱟᱦᱮᱸᱫ᱾ ᱥᱠᱩᱞᱮ ᱪᱟᱞᱟᱣ ᱞᱮᱱᱟ ᱛᱚ, ᱚᱠᱚᱭ ᱠᱚᱠᱚ ᱵᱚᱫᱢᱟᱥ ᱠᱟᱱ ᱛᱟᱦᱮᱸᱫ, ᱱᱚᱰᱮ ᱠᱚᱢᱯᱞᱮᱱ ᱮᱫᱼᱟᱭ᱾ ᱥᱤᱠᱷᱟ ᱟᱨ ᱢᱤᱥᱴᱤ᱾ ᱢᱤᱥᱴᱤ? ᱵᱟᱝ ᱜᱮ᱾ ᱢᱤᱴᱷᱤ? ᱦᱳᱭ᱾ ᱜᱮ ᱵᱚᱫᱢᱟᱥ ᱠᱟᱱᱟ᱾ ᱟᱪᱪᱷᱟ, ᱱᱤᱛᱚᱝ ᱫᱚ ᱱᱟᱦᱟᱜ ᱩᱢ ᱵᱟᱲᱟ ᱠᱚᱫᱚ ᱦᱩᱭ ᱟᱠᱟᱱᱟ᱾ ᱛᱚ ᱫᱟᱠᱟ ᱡᱚᱢᱟᱵᱚᱱ ᱱᱟᱦᱟᱜ ᱟᱨ ᱪᱟᱞᱟᱣ ᱦᱩᱭᱩᱜᱼᱟ ᱢᱟᱨᱠᱮᱴ ᱥᱮᱫ, ᱠᱤᱨᱤᱧ ᱵᱟᱲᱟ ᱨᱮᱭᱟᱜ ᱢᱮᱱᱟᱜᱼᱟ᱾ ᱦᱳᱭ ᱵᱟ᱾ ᱯᱟᱴᱷᱚ ᱢᱮᱱᱟᱜᱼᱟ᱾ ᱪᱮᱫ ᱯᱟᱴᱷᱚ? ᱪᱮᱫ ᱮᱢ ᱧᱩᱭᱮᱫᱼᱟ? ᱯᱚᱨᱤᱠᱠᱷᱟ᱾ ᱯᱚᱨᱤᱠᱠᱷᱟ? ᱯᱚᱨᱤᱠᱠᱷᱚᱢ ᱢᱮᱱᱮᱫ ᱫᱚ? ᱯᱚᱨᱤᱠᱠᱷᱟ᱾ ᱱᱚᱜᱼᱚᱭ ᱢᱤᱫᱴᱟᱝ᱾ ᱯᱞᱟᱥᱴᱤᱠ ᱨᱮ ᱠᱚ ᱡᱚᱢ ᱠᱟᱫᱟ᱾ ᱵᱟᱹᱴᱤ ᱵᱟᱢ ᱠᱤᱨᱤᱧᱮᱜᱼᱟ ᱛᱚᱵᱮ? ᱵᱟᱹᱴᱤ ᱵᱟᱹᱧ ᱟᱹᱜᱩ ᱟᱠᱟᱫ, ᱢᱤᱫᱴᱟᱝ ᱢᱟ ᱯᱚᱥᱟᱜ ᱮᱱᱟ᱾ ᱟᱨ ᱚᱠᱚᱭ ᱮᱱᱟ ᱵᱟᱹᱴᱤ? ᱟᱨ ᱢᱤᱫᱴᱟᱝ ᱵᱟᱹᱴᱤ ᱫᱚ? ᱦᱮᱸ? ᱥᱴᱤᱞ ᱵᱟᱞᱟ᱾ ᱥᱴᱤᱞ ᱨᱮ ᱛᱟᱦᱮᱸ ᱞᱮᱱᱟ ᱢᱟᱨᱟᱝ᱾ ᱱᱚᱰᱮ ᱢᱮᱱᱟᱜᱼᱟ ᱛᱚᱣᱟ᱾ ᱟᱭᱴᱮᱢ ᱠᱚ ᱦᱟᱯᱮ ᱞᱩ ᱴᱷᱤᱠ ᱞᱮᱱ ᱜᱮ, ᱞᱩ ᱴᱷᱤᱠ ᱠᱟᱛᱮ ᱱᱟᱦᱟᱜ ᱤᱧ ᱫᱮᱠᱷᱟᱣ ᱟᱯᱮᱭᱟ᱾ ᱱᱩᱭᱟᱜ ᱵᱩᱫᱷᱤ ᱛᱟᱞᱮ᱾ ᱜᱷᱚᱨᱚᱱᱤᱭᱟᱜ᱾ ᱤᱧ ᱫᱚ ᱪᱮᱫ, ᱜᱮᱥ ᱛᱟᱵᱚ ᱵᱟᱹᱪᱩᱜᱼᱟ, ᱫᱤᱱ ᱫᱚ ᱵᱟᱝ ᱤᱥᱤᱱ ᱦᱩᱭᱩᱜ ᱫᱟᱲᱮᱭᱟᱜᱼᱟ ᱜᱚᱨᱚᱢ ᱜᱚᱨᱚᱢ ᱫᱟᱠᱟ ᱫᱚ, ᱵᱟᱥᱠᱮ ᱛᱟᱥᱠᱮ ᱡᱟᱦᱟᱸ ᱜᱮ ᱡᱚᱢ ᱦᱩᱭᱩᱜᱼᱟ᱾ ᱚᱱᱠᱟ ᱫᱚ ᱵᱮᱢᱟᱨ ᱠᱚ ᱧᱟᱢ ᱵᱚᱱᱟ᱾ ᱵᱟᱥᱠᱮ ᱫᱟᱠᱟ ᱡᱚᱢ ᱛᱮ ᱵᱮᱢᱟᱨ ᱧᱟᱢᱮᱫ ᱢᱮᱭᱟ᱾ ᱴᱷᱚᱱᱰᱟ᱾ ᱴᱷᱚᱱᱰᱟ ᱠᱚ ᱴᱷᱚᱱᱰᱟ ᱠᱟᱴᱮ᱾ ᱩᱛᱩ ᱠᱚ ᱞᱟᱹᱭ ᱢᱮ ᱛᱟᱵᱚᱱ᱾ ᱟᱢ ᱜᱮ᱾ ᱦᱮᱸ ᱪᱮ ᱵᱟᱝ? ᱛᱚ ᱯᱷᱟᱭᱱᱟᱞᱤ ᱱᱟ ᱱᱚᱜᱼᱚᱭ ᱞᱩ ᱟᱹᱜᱩ ᱦᱩᱭᱱᱟ ᱫᱟᱠᱟ, ᱟᱨ ᱠᱚᱢᱮᱱᱴ ᱫᱚ ᱱᱟᱦᱟᱜ ᱯᱮ ᱠᱚᱢᱮᱱᱴ ᱜᱮᱭᱟ, ᱯᱞᱟᱥᱴᱤᱠ ᱟᱜ ᱨᱮ ᱟᱞᱚᱯᱮ ᱡᱚᱢᱟ᱾ ᱦᱳᱭ ᱯᱟᱨᱟ, ᱟᱛᱚᱨ ᱵᱟᱯᱟ ᱛᱚ ᱱᱟᱭ ᱠᱮᱬᱩᱪᱤ᱾ ଘରେ ତ ନାଇଁ ଆଣୁଛୁ ଆଉ ବାଜେବା, ହେଁ? ᱟᱨ ᱟᱭᱴᱮᱢ ᱫᱚ ᱱᱟᱦᱟᱜ ᱛᱟᱵᱚᱱ ᱱᱚᱜᱼᱚᱭ ᱵᱟᱥᱠᱮ ᱢᱟᱹᱰᱤ ᱫᱟᱠᱟ, ᱠᱟᱹᱣᱨᱟᱹ ᱟᱲᱟᱜ ᱩᱛᱩ, ᱟᱨ ᱱᱚᱰᱮ ᱢᱮᱱᱟᱜᱼᱟ ᱵᱩᱥᱩᱵ ᱩᱫ ᱩᱛᱩ ᱟᱨ ᱵᱷᱩᱸᱰᱤ ᱵᱷᱟᱡᱟ ᱟᱨ ᱱᱚᱜᱼᱚᱭ ᱟᱹᱲᱩ ᱯᱚᱴᱚᱞ ᱵᱷᱟᱡᱟ᱾ ᱯᱩᱨᱟᱹ ᱟᱯᱟ ᱦᱚᱯᱚᱱ ᱛᱮᱠᱤᱱ ᱥᱚᱜᱨᱟᱭᱮᱜᱼᱟ᱾ ᱪᱮᱫ ᱞᱮᱠᱟ ᱵᱩᱡᱷᱟᱹᱜ ᱠᱟᱱᱟ ᱜᱚ? ᱮᱠ ᱱᱚᱢᱵᱚᱨ᱾ ᱯᱩᱨᱟᱹ ᱤᱧ ᱢᱟᱞᱟᱜ ᱠᱟᱱ ᱦᱚᱧ ᱡᱚᱢᱮᱜᱼᱟ᱾ ᱪᱮᱫ ᱠᱟᱹᱣᱨᱟᱹ ᱟᱲᱟᱜ? ᱵᱟᱠᱚ ᱡᱚᱢ ᱛᱮ? ᱠᱟᱸᱪᱟ ᱡᱤᱱᱤᱥ ᱠᱷᱟᱭ ᱛᱤᱧᱟ, ଔଷଧ ᱠᱷᱟᱭᱞᱟ ᱵᱮᱞᱮ᱾ ᱚᱱᱠᱟ ᱠᱚ ᱢᱮᱱᱟ ᱰᱟᱠᱛᱚᱨ᱾ ᱛᱚ ᱤᱧᱟᱹᱜ ᱦᱚᱸ ᱩᱞᱤ ᱫᱟᱜ ᱵᱟᱭ ᱠᱚᱱᱴᱨᱳᱞᱚᱜ ᱠᱟᱱᱟ᱾ ᱢᱟᱲᱟᱝ ᱵᱚ ᱡᱚᱢ ᱞᱮᱜᱮ, ᱛᱟᱨᱯᱚᱨᱮ ᱱᱟᱦᱟᱜ ᱵᱚ ᱨᱚᱯᱚᱲᱟ᱾ ᱟᱨ ᱵᱟᱝᱠᱷᱟᱱ ᱫᱚ ᱪᱮᱫ ᱦᱚᱸ ᱡᱚᱢ ᱞᱮᱜᱮ᱾ ᱦᱳᱭ᱾ ᱵᱟᱡᱟᱨ ᱥᱮᱫ ᱱᱟᱦᱟᱜ ᱞᱮ ᱦᱮᱡ ᱟᱠᱟᱱᱟ ᱛᱟᱵᱚ, ᱟᱫᱷᱟ ᱥᱩᱫᱷᱟᱹ ᱫᱚᱞᱮ ᱠᱤᱨᱤᱧ ᱵᱟᱲᱟ ᱜᱚᱫ ᱟᱠᱟᱜᱼᱟ᱾ ᱟᱨ ᱢᱤᱫᱴᱟᱝ ᱡᱤᱱᱤᱥ ᱞᱮ ᱯᱟᱱᱛᱮᱭᱮᱜᱼᱟ ᱦᱟᱯᱮ, ᱫᱚᱠᱟᱱ ᱜᱮ ᱵᱟᱞᱮ ᱧᱟᱢ ᱫᱟᱲᱮᱭᱟᱜ ᱠᱟᱱᱟ᱾ ᱨᱚᱲ ᱠᱚᱞᱮ ᱠᱩᱞᱤ ᱧᱚᱜ ᱠᱚᱣᱟ᱾ ᱨᱚᱲ ᱞᱮ ᱯᱟᱱᱛᱮᱭᱮᱜᱼᱟ, ᱚᱠᱟᱨᱮ ᱠᱚᱢ ᱫᱟᱢ? ᱠᱚᱢ ᱫᱟᱢ ᱛᱮ ᱵᱮᱥᱟᱜ ᱪᱮ? ᱦᱳᱭ᱾ ᱵᱟᱡᱟᱨ ᱵᱷᱤᱛᱤᱨ ᱢᱟ ᱨᱮᱴ ᱰᱷᱮᱨ ᱠᱚ ᱞᱟᱹᱭᱮᱜᱼᱟ᱾ ᱵᱤᱥᱠᱩᱴ ᱨᱮᱱᱰᱤᱝ ᱦᱟᱣᱩᱥ, ᱥᱟᱨᱱᱟ ᱴᱮᱞᱟᱨ᱾ ᱦᱟᱯᱮ ᱛᱟᱵᱚ ᱧᱟᱢ ᱞᱮᱜᱮ ᱞᱮ᱾ ᱡᱚᱛᱚ ᱦᱚᱲ ᱛᱮᱞᱮ ᱠᱚᱭᱚᱜ ᱵᱟᱲᱟᱭᱟ ᱦᱟᱱᱛᱮ ᱱᱟᱛᱮ᱾ ᱡᱩᱲᱟᱹᱣ ᱞᱮᱱᱟ 1500 600 ᱴᱷᱮᱱ᱾ ᱟᱨ ᱨᱚᱰ ᱠᱚᱫᱚ ᱱᱟᱦᱟᱜ ᱞᱮ ᱧᱮᱞ ᱵᱟᱲᱟ ᱠᱮᱜᱼᱟ ᱛᱟᱵᱚ᱾ ᱟᱨ ᱛᱮᱦᱮᱧ ᱫᱚ ᱱᱟᱦᱟᱜ ᱚᱱᱠᱟ ᱫᱚ ᱤᱫᱤ ᱫᱚ ᱵᱟᱞᱮ ᱤᱫᱤᱭᱟ ᱯᱟᱞᱮᱱ, ᱫᱟᱢ ᱯᱩᱨᱟᱹ ᱫᱟᱢ ᱜᱮᱭᱟ, ᱫᱟᱢ ᱢᱟ ᱨᱚᱰ ᱢᱟ ᱱᱟᱦᱟᱜ ᱫᱟᱢ ᱜᱮᱭᱟ᱾ ᱛᱚ ᱛᱮᱦᱮᱧ ᱫᱚ ᱱᱟᱦᱟᱜ ᱤᱫᱤ ᱨᱮᱭᱟᱜ ᱯᱞᱟᱱᱤᱝ ᱫᱚ ᱱᱟᱦᱟᱜ ᱵᱟᱹᱪᱩᱜᱼᱟ᱾ ᱛᱚ ᱜᱟᱹᱰᱤ ᱠᱤᱨᱤᱧ ᱨᱮᱭᱟᱜ ᱢᱮᱱᱟᱜᱼᱟ ᱛᱟᱵᱚ᱾ ᱡᱮᱨᱟᱜ ᱮᱱ ᱫᱚ᱾ ᱟᱨ ᱛᱮᱦᱮᱧ ᱞᱮ ᱠᱤᱨᱤᱧᱮᱜᱼᱟ ᱪᱮ ᱜᱟᱯᱟ ᱞᱮ ᱥᱮᱴᱮᱨ ᱞᱮᱱ ᱥᱮ? ᱟᱨ ᱜᱟᱹᱰᱤ ᱠᱤᱨᱤᱧ ᱨᱮᱭᱟᱜ ᱢᱮᱱᱟᱜᱼᱟ, ᱛᱚ ᱥᱳᱨᱩᱢ ᱥᱮᱫ ᱜᱮ ᱱᱤᱛᱚᱜ ᱪᱟᱞᱟᱣ ᱦᱩᱭᱩᱜ ᱠᱟᱱᱟ ᱱᱟᱦᱟᱜ᱾ ᱚᱱᱟ ᱯᱩᱨᱱᱟ ᱜᱷᱟᱴᱤ ᱥᱳᱨᱩᱢ, ᱵᱟᱭᱤᱠ ᱥᱳᱨᱩᱢ᱾ ᱪᱮᱫ ᱵᱟᱭᱤᱠ ᱱᱟᱦᱟᱜ ᱵᱚ ᱦᱟᱛᱟᱣᱮᱜᱼᱟ, ᱚᱱᱟ ᱫᱚ ᱱᱟᱦᱟᱜ ᱪᱚᱞᱚ ᱥᱮᱴᱮᱨ ᱞᱮᱱ ᱜᱮᱵᱚ ᱟᱨ ᱧᱮᱞ ᱞᱮᱜᱮ ᱵᱚ ᱚᱠᱟ ᱱᱟᱦᱟᱜ ᱠᱚ ᱠᱩᱥᱤᱭᱟᱜ ᱠᱟᱱᱟ᱾ ᱛᱚ ᱴᱷᱤᱠ ᱜᱮᱭᱟ, ᱪᱚᱞᱚ ᱟᱞᱮ ᱥᱟᱶᱛᱮ ᱟᱯᱮ ᱦᱚᱸ ᱡᱚᱛᱚ ᱦᱚᱲ ᱛᱮᱵᱚ ᱵᱟᱪᱷᱟᱣᱟ᱾ ᱛᱚ ᱥᱮᱴᱮᱨ ᱮᱱᱟ ᱱᱟᱦᱟᱜ ᱵᱚ ᱛᱟᱵᱚ ᱥᱳᱨᱩᱢ᱾ ᱱᱚᱰᱮ ᱵᱚᱞᱚ ᱦᱩᱭᱩᱜᱼᱟ ᱱᱟᱦᱟᱜ ᱯᱟᱞᱮᱱ᱾ ᱰᱮᱢᱳ ᱠᱚᱠᱚ ᱫᱚᱦᱚ ᱟᱠᱟᱫᱼᱟ ᱵᱟᱦᱨᱮ ᱨᱮ᱾ ᱦᱮᱸ? ᱚᱱᱟᱜᱮ ᱯᱷᱟᱥᱴ ᱪᱚᱭᱮᱥ? ᱦᱮᱸ? ᱪᱮᱫ ᱠᱚ ᱢᱮᱱᱮᱫᱼᱟ? ᱵᱷᱤᱛᱟᱹᱨ ᱫᱚ ᱵᱟᱠᱚ ᱵᱚᱞᱚ ᱦᱚᱪᱚᱣᱟᱜᱼᱟ? ᱟᱫᱚ? ᱧᱮᱞ ᱴᱷᱤᱠ ᱜᱮᱭᱟ᱾ ᱥᱴᱚᱠ ᱢᱟ ᱠᱚᱢ ᱜᱮ ᱛᱟᱦᱮᱱ ᱠᱟᱱᱟ ᱯᱟᱞᱮ᱾ ᱚᱰᱟᱨ ᱱᱟᱜ ᱞᱮ ᱵᱚᱞᱚᱭᱮᱱᱟ, ᱰᱤᱡᱟᱭᱤᱱ ᱠᱚ ᱱᱟᱜ ᱠᱚ ᱫᱮᱠᱷᱟᱣ ᱧᱚᱜ ᱟᱞᱮ ᱠᱟᱱᱟ ᱛᱟᱵᱚᱱ᱾ ᱰᱤᱡᱟᱭᱤᱱ᱾ ᱨᱚᱭᱟᱞ ᱜᱮ ᱵᱩᱡᱷᱟᱹᱜ ᱠᱟᱱᱟ᱾ ᱵᱟᱹᱵᱩᱭ ᱫᱮᱡ ᱵᱤᱰᱟᱹᱜ ᱠᱟᱱᱟ ᱨᱚᱭᱟᱞ ᱨᱮ᱾ ᱪᱟᱹᱞᱩᱭ ᱢᱮ ᱢᱟ, ᱥᱟᱵ ᱢᱮ᱾ ᱪᱟᱹᱞᱩᱭ ᱢᱮ᱾ ᱱᱚᱛᱮ ᱠᱚᱭᱚᱜ ᱢᱮ᱾ ᱱᱚᱛᱮ ᱠᱚᱭᱚᱜ ᱢᱮ᱾ ᱥᱢᱟᱭᱤᱞ᱾ ᱵᱮᱥ ᱞᱮᱠᱟ ᱠᱚᱭᱚᱜ᱾ ᱴᱟᱪ ᱧᱚᱜ ᱠᱟᱜᱼᱟ ᱵᱚ᱾ ᱛᱚ ᱚᱱᱛᱮ ᱨᱮ ᱵᱩᱠᱤᱝ ᱪᱟᱹᱞᱩ ᱟᱠᱟᱱᱟ ᱛᱟᱵᱚ, ᱟᱨ ᱜᱟᱹᱰᱤ ᱫᱚ ᱱᱟᱦᱟᱜ ᱮᱵᱮᱞᱮᱵᱮᱞ ᱵᱟᱹᱪᱩᱜᱼᱟ, ᱵᱩᱠᱤᱝ ᱞᱮ ᱮᱱᱟᱝ ᱦᱤᱡᱩᱜᱼᱟ, ᱦᱮᱸ ᱪᱮ ᱵᱟᱝ? ᱛᱚ ᱵᱩᱠᱤᱝ ᱪᱟᱹᱞᱩ ᱟᱠᱟᱱᱟ, 15 ᱫᱤᱱ ᱯᱚᱨᱮ ᱦᱤᱡᱩᱜᱼᱟ ᱱᱟᱦᱟᱜ᱾ ᱛᱚ ᱯᱷᱟᱭᱱᱟᱞᱤ ᱵᱩᱠᱤᱝ ᱦᱩᱭᱱᱟ ᱱᱟᱦᱟᱜ᱾ ᱛᱤᱱᱟᱹᱜ ᱫᱤᱱ ᱯᱚᱨᱮ ᱦᱤᱡᱩᱜᱼᱟ? ᱦᱤᱡᱩᱜ ᱠᱷᱟᱱ ᱯᱷᱳᱱ ᱟᱠᱚ ᱱᱟᱦᱟᱜ 15 ᱫᱤᱱ ᱵᱷᱤᱛᱤᱨ ᱨᱮ, ᱟᱨ ᱛᱮᱦᱮᱧ ᱫᱚ ᱱᱟᱦᱟᱜ ᱵᱟᱹᱪᱩᱜᱼᱟ ᱮᱵᱮᱞᱮᱵᱮᱞ᱾ ᱡᱟᱦᱟᱸ ᱞᱮ ᱟᱞᱮ ᱯᱚᱥᱚᱱᱫ ᱟᱫᱟᱞᱮ ᱚᱱᱟ ᱵᱟᱹᱪᱩᱜᱼᱟ, ᱛᱚ ᱚᱰᱟᱨ ᱦᱩᱭ ᱟᱠᱟᱱᱟ ᱱᱟᱦᱟᱜ᱾ ᱟᱨ ᱡᱟᱦᱟᱸ ᱦᱤᱞᱳᱜ ᱱᱟᱦᱟᱜ ᱠᱚ ᱤᱫᱤᱭᱟ, ᱚᱱᱟ ᱦᱤᱞᱳᱜ ᱱᱟᱦᱟᱜ ᱧᱮᱞᱟᱵᱚ᱾ ᱯᱷᱟᱭᱱᱟᱞᱤ ᱚᱲᱟᱜ ᱛᱮ ᱱᱟᱜ ᱵᱚ ᱥᱮᱴᱮᱨᱮᱱᱟ ᱴᱟᱴᱠᱟ ᱜᱮ᱾ ᱴᱟᱴᱠᱟ ᱫᱚ ᱵᱟᱝ, ᱵᱟᱹᱧ ᱞᱟᱹᱭ ᱫᱟᱲᱮᱭᱟᱜ ᱯᱮᱭᱟ᱾ ᱟᱨ ᱚᱲᱟᱜ ᱛᱮ ᱦᱮᱡ ᱦᱩᱭᱱᱟ᱾ ᱟᱨ ᱱᱚᱛᱮ ᱨᱮ ᱥᱯᱮᱥᱟᱞ ᱟᱭᱴᱮᱢ ᱠᱚ ᱥᱮᱴᱮᱨ ᱟᱠᱟᱫᱼᱟ, ᱵᱩᱨᱩ ᱠᱚ ᱪᱟᱞᱟᱣ ᱞᱮᱱᱟ ᱛᱟᱞᱮ᱾ ᱥᱟᱦᱟᱨ ᱵᱟᱦᱟ᱾ ᱵᱟᱦᱟ ᱠᱟᱱᱟ ᱪᱮ ᱡᱚ ᱠᱟᱱᱟ? ᱮᱠᱪᱩᱭᱮᱞᱤ ᱨᱮ ᱱᱚᱣᱟ ᱱᱤᱭᱟᱹ ᱠᱟᱹᱴᱤᱡ ᱠᱟᱹᱴᱤᱡᱟᱜ ᱵᱟᱭ ᱵᱟᱦᱟ᱾ ᱮ ᱵᱟ, ᱱᱚᱛᱮᱢ ᱧᱩᱨᱮᱜᱼᱟ᱾ ᱥᱟᱦᱟᱨ, ᱥᱟᱦᱟᱨ ᱠᱚ ᱛᱤᱭᱳᱜ ᱟᱹᱜᱩ ᱠᱟᱜᱼᱟ᱾ ᱥᱟᱦᱟᱨ ᱠᱚ, ᱞᱟᱦᱟᱨ ᱠᱚ᱾ ᱥᱟᱦᱟᱨ ᱜᱮ᱾ ᱦᱮᱸ? ᱵᱟᱨᱭᱟ ᱦᱚᱸ ᱥᱟᱦᱟᱨ ᱜᱮ᱾ ᱱᱚᱜᱼᱚᱭ ᱛᱟᱨᱟ 200 ᱴᱟᱠᱟ ᱨᱮᱭᱟᱜ ᱢᱟᱞ, ᱪᱮ 100 ᱴᱟᱠᱟ ᱜᱟᱱ ᱨᱮᱭᱟᱜ ᱦᱩᱭᱩᱜᱼᱟ, 100 ᱴᱟᱠᱟ ᱜᱟᱱ᱾ ᱤᱱᱟᱹ ᱯᱟᱞᱮ 10 ᱴᱟᱠᱟ ᱨᱮᱱᱟᱜ ᱠᱚ ᱤᱭᱟᱹ᱾ ᱰᱷᱮᱨᱚᱜ ᱠᱟᱱᱟ ᱪᱮ? ᱵᱟᱝ᱾ ᱱᱤᱛᱚᱜ ᱢᱟ ᱡᱟᱦᱟᱱᱟᱜ ᱜᱮ ᱡᱩᱲᱩ ᱦᱚᱸ 10 ᱴᱟᱠᱟ ᱦᱚᱸ ᱵᱟᱠᱚ ᱡᱩᱲᱩᱭᱮᱫᱼᱟ᱾ ᱢᱟᱥᱮ ᱧᱮᱞᱮ ᱢᱮ ᱪᱮᱫ ᱞᱮᱠᱟ᱾ ᱟᱞᱚᱢ ᱯᱚᱦᱟᱜᱟ, ᱡᱚᱛᱚᱢ ᱟᱹᱭᱴᱷᱟᱹ ᱠᱟᱜ ᱠᱟᱱᱟ᱾ 20 ᱡᱩᱲᱩ᱾ ᱟᱨ ᱪᱮᱫ ᱞᱮᱠᱟ ᱥᱤᱛᱩᱝ ᱟᱠᱟᱫᱼᱟᱭ ᱛᱟᱵᱚ ᱟᱞᱮ ᱥᱮᱫ, ᱯᱩᱨᱟᱹ ᱢᱟᱲᱟᱝ ᱢᱟᱲᱟᱝ ᱥᱤᱛᱩᱝ᱾ ᱟᱨ ᱵᱟᱹᱵᱩ ᱠᱚᱲᱟᱭ ᱦᱮᱡ ᱟᱠᱟᱱᱟᱭ᱾ ᱢᱟ ᱦᱟᱭ ᱧᱚᱜ ᱟᱠᱚ ᱢᱮ᱾ ᱡᱟᱝ ᱛᱮᱫ ᱵᱮᱱᱟᱜᱼᱟ᱾ ᱟᱨ ᱱᱚᱜᱼᱚᱭ ᱱᱚᱰᱮ ᱠᱚ ᱟᱹᱜᱩ ᱠᱟᱜᱼᱟ ᱥᱟᱠᱟᱢ, ᱛᱤᱱᱟᱹᱜ ᱪᱮᱨᱦᱟ ᱪᱮᱨᱦᱟ ᱛᱟᱵᱚ ᱥᱟᱠᱟᱢᱚᱜ ᱠᱟᱱᱟ᱾ ᱥᱟᱠᱟᱢ ᱦᱮᱡ ᱦᱤᱡᱩᱜ ᱯᱮ᱾ ᱵᱟᱭ, ᱤᱭᱟᱹ, ᱱᱚᱣᱟ ᱯᱟᱞᱚᱣᱟᱜᱼᱟ? ᱥᱩᱱᱩᱢ ᱡᱚᱫ ᱟᱠᱟᱫ ᱞᱮᱠᱟ᱾ ᱥᱩᱱᱩᱢ ᱡᱚᱫ ᱞᱮᱠᱟ᱾ ᱱᱩᱭ ᱫᱚ, ᱦᱮᱸ? ᱱᱩᱭ ᱮᱴᱟᱜ ᱜᱮ ᱮᱢ ᱫᱮᱠᱷᱟᱣ ᱦᱚᱪᱚ ᱠᱮᱫᱮ᱾ ᱱᱚᱜᱼᱚᱭ ᱪᱮᱨᱦᱟ ᱪᱮᱨᱦᱟ ᱥᱟᱠᱟᱢ᱾ ᱱᱩᱭ ᱦᱚᱸ ᱞᱟᱛᱟᱨ ᱨᱮᱫᱚ ᱜᱟᱱᱚᱜᱼᱟᱭ? ᱛᱟᱦᱮᱱᱟᱭ? ᱯᱟᱛᱲᱟ ᱫᱚᱭ ᱜᱟᱱᱚᱜᱼᱟ᱾ ᱱᱚᱜᱼᱚᱭ᱾ ᱛᱤᱱᱟᱹᱜ ᱠᱚᱥᱴᱚ ᱛᱮᱞᱮ ᱟᱹᱜᱩ ᱟᱠᱟᱫᱼᱟ᱾ ᱢᱚᱡᱟ ᱢᱚᱡᱟ ᱦᱟᱸᱜ ᱥᱟᱠᱟᱢ᱾ ᱟᱨ ᱱᱚᱜᱼᱚᱭ ᱛᱟᱨᱟ ᱫᱟᱹᱛᱟᱹᱱᱤ, ᱥᱟᱨᱡᱚᱢ ᱫᱟᱹᱛᱟᱹᱱᱤ᱾ ᱱᱮᱜᱼᱮ ᱱᱤᱱᱟᱹᱜ ᱜᱮᱠᱚ ᱟᱹᱜᱩ ᱜᱚᱫ ᱟᱠᱟᱫᱼᱟ᱾ ᱯᱮ ᱦᱚᱲ ᱛᱮ᱾ ᱟᱨ ᱵᱟᱹᱵᱩ ᱛᱤᱱᱟᱹᱜ ᱫᱷᱮᱭᱟᱱ ᱛᱮ ᱠᱟᱛᱷᱟ ᱠᱚᱭ ᱟᱛᱮᱱ ᱟᱠᱟᱫᱼᱟ, ᱚᱠᱟᱨᱮ ᱵᱟᱜᱷᱚ ᱢᱮᱱᱟᱭᱟ, ᱚᱠᱟᱨᱮ ᱥᱮᱛᱟ᱾ ᱵᱟᱝᱟ, ᱩᱱᱤ ᱚᱱᱟ ᱢᱮᱨᱚᱢ ᱵᱟᱨᱭᱟ ᱠᱚ᱾ ᱟᱨ ᱱᱤᱛᱚᱝ ᱫᱚ ᱛᱟᱵᱚ ᱵᱟᱹᱵᱩ ᱥᱟᱞᱟᱜ ᱱᱟᱣᱟᱱᱤᱡ ᱢᱮᱢᱵᱚᱨ ᱢᱤᱫᱴᱟᱝ ᱞᱮ ᱠᱤᱨᱤᱧ ᱟᱠᱟᱫᱮᱭᱟ ᱥᱮ, ᱟᱡ ᱞᱤᱧ ᱠᱷᱟᱣᱟᱣ ᱧᱚᱜᱮ ᱠᱟᱱᱟ᱾ ᱱᱚᱛᱮ ᱨᱮᱞᱤᱧ ᱟᱹᱛᱤᱧ ᱧᱚᱜᱮ ᱠᱟᱱᱟ᱾ ᱟᱫᱚ ᱟᱭᱳ ᱴᱷᱮᱱ ᱠᱷᱚᱱ ᱪᱷᱩᱰᱟᱹᱨ ᱠᱟᱛᱮ ᱦᱮᱡ ᱟᱠᱟᱱᱟ ᱥᱮ, ᱟᱡ ᱟᱭᱳ ᱩᱭᱦᱟᱹᱨ ᱛᱮ ᱡᱚᱢ ᱵᱟᱭ ᱡᱚᱢᱮᱜᱼᱟ᱾ ᱟᱨ ᱠᱚᱵᱤ ᱠᱚᱞᱤᱧ ᱮᱢ ᱧᱚᱜ ᱟᱭ ᱠᱟᱱᱟ᱾ ᱟᱨ ᱱᱤᱛᱚᱜ ᱫᱚ ᱵᱟᱭ ᱡᱚᱡᱚᱢ ᱠᱟᱱᱟ, ᱟᱹᱲᱤᱥᱚᱜ ᱠᱟᱱᱟᱭ᱾ ᱟᱡ ᱟᱭᱳ ᱩᱭᱦᱟᱹᱨᱮ ᱠᱟᱱᱟᱭ᱾ ᱮᱢᱟᱭ ᱢᱮ ᱵᱟᱵᱟ, ᱟᱹᱜᱩ ᱢᱮ᱾ ᱚᱱᱟ ᱠᱚ ᱟᱹᱜᱩ ᱢᱮ᱾ ᱵᱟᱭ ᱪᱮᱫ ᱠᱟᱱᱟ, ᱵᱟᱭ ᱵᱟᱭ ᱠᱟᱱᱟ, ᱯᱩᱨᱟᱹ ᱵᱟᱭ ᱪᱮᱫ ᱠᱟᱱᱟ᱾ ᱟᱨ ᱵᱟᱹᱵᱩ ᱟᱡ ᱵᱟᱵᱟ ᱫᱚ ᱪᱟᱞᱟᱣᱮᱱᱟᱭ ᱦᱟᱴ, ᱛᱮᱦᱮᱧ ᱫᱚ ᱥᱚᱨᱜᱚᱰᱟ ᱦᱟᱴ᱾ ᱟᱹᱞᱤᱧ ᱫᱚ ᱱᱩᱭ ᱞᱤᱧ ᱧᱮᱞ ᱧᱚᱜᱮ ᱠᱟᱱᱟ᱾ ᱴᱟᱺᱰᱤ ᱫᱤᱥᱚᱢ ᱨᱤᱱᱤᱡ ᱠᱟᱱᱟᱭ ᱛᱟᱵᱚᱱ᱾ ᱵᱩᱨᱩ ᱫᱤᱥᱚᱢ ᱠᱟᱹᱡ ᱮᱥᱮᱫ ᱮᱥᱮᱫ ᱮ ᱵᱩᱡᱷᱟᱹᱣᱮᱫᱼᱟ᱾ ᱛᱮᱦᱮᱧ ᱫᱚ ᱱᱟᱦᱟᱜ ᱛᱟᱵᱚ ᱫᱚᱥᱟᱨ ᱫᱤᱱ ᱠᱟᱱᱟ, ᱦᱚᱞᱟ ᱵᱷᱤᱰᱤᱭᱳ ᱵᱟᱹᱧ ᱠᱚᱱᱴᱤᱱᱤᱭᱩ ᱫᱟᱲᱮᱭᱟᱫᱟ᱾ ᱟᱨ ᱚᱲᱟᱜ ᱨᱮᱭᱟᱜ ᱡᱚᱛᱚ ᱠᱟᱹᱢᱤ ᱠᱚ ᱪᱟᱵᱟ ᱧᱚᱜ ᱠᱟᱛᱮᱱ ᱫᱩᱲᱩᱵ ᱧᱚᱜ ᱦᱩᱭ ᱟᱠᱟᱱᱟ, ᱰᱟᱴᱟ ᱠᱚ ᱥᱟᱯᱷᱟ ᱧᱚᱜ ᱦᱩᱭᱩᱜ ᱠᱟᱱᱟ᱾ ᱟᱨ ᱵᱟᱹᱵᱩ ᱟᱡ ᱵᱟᱵᱟ ᱫᱚ ᱯᱩᱨᱟᱹ ᱴᱮᱱᱴ ᱵᱟᱞᱟ ᱢᱟᱹᱞᱤᱠ ᱟᱠᱟᱱᱟᱭ, ᱴᱮᱱᱴ ᱵᱟᱞᱟ ᱢᱟᱹᱞᱤᱠ᱾ ᱧᱮᱞ ᱫᱟᱲᱮᱭᱟᱭ ᱠᱟᱱᱟ ᱯᱮ ᱪᱮᱫ ᱞᱮᱠᱟᱭ ᱥᱟᱯᱷᱟᱭᱮᱫᱼᱟᱭ ᱢᱟᱹᱞᱤᱠ᱾ ᱟᱹᱵᱤᱱ ᱜᱮ ᱪᱮ ᱴᱮᱱᱴ ᱢᱟᱹᱞᱤᱠ ᱫᱚ? ᱦᱳᱭ᱾ ᱟᱹᱞᱤᱧ ᱞᱤᱧ ᱢᱮᱱᱟ᱾ ᱟᱹᱞᱤᱧ ᱢᱮᱱᱮᱫᱼᱟ ᱞᱤᱧ ᱦᱮᱞᱯᱟᱨ᱾ ᱯᱩᱨᱟᱹ ᱥᱟᱯᱷᱟ ᱠᱟᱜᱼᱟᱭ ᱛᱟᱵᱚ, ᱚᱱᱟ ᱠᱚᱫᱚ ᱱᱟᱦᱟᱜ ᱥᱟᱯᱷᱟ ᱠᱮᱜᱼᱟᱭ᱾ ᱵᱟᱹᱧ ᱜᱚᱲᱚᱣᱟᱭ ᱠᱟᱱᱟ, ᱟᱡ ᱞᱮᱠᱟ ᱤᱧᱟᱹᱜ ᱫᱟᱲᱮ ᱵᱟᱹᱪᱩᱜᱼᱟ᱾ ᱟᱨ ᱛᱤᱱᱟᱹᱜ ᱪᱮᱦᱨᱟ ᱛᱟᱵᱚ ᱥᱤᱛᱩᱝ ᱟᱠᱟᱫᱼᱟᱭ, ᱧᱮᱞ ᱯᱮ᱾ ᱚᱲᱟᱜ ᱨᱮ ᱫᱟᱜ ᱢᱮᱱᱟᱜᱼᱟ ᱢᱮᱱᱛᱮ ᱥᱩᱵᱤᱫᱷᱟ ᱧᱚᱜ ᱠᱟᱱᱟᱞᱮ᱾ ᱦᱳᱭ᱾ ᱵᱟᱠᱷᱟᱱ ᱫᱚ ᱜᱟᱰᱟ ᱵᱟᱠᱷᱟᱱ ᱟᱦᱟᱨ᱾ ᱦᱳᱭ, ᱢᱟ ᱥᱟᱯᱷᱟᱭ ᱢᱮ᱾